ᱞᱚᱜᱚᱱ ᱛᱟᱲᱟᱢ ᱢᱮ, ᱫᱚᱢᱮ ᱥᱤᱛᱩᱝ ᱠᱟᱱᱟ ᱭᱟ᱾ ᱟᱨᱮ ᱡᱟᱫᱩ, ᱡᱟᱫᱩ ᱠᱷᱮᱞᱟ ᱡᱟᱫᱩ᱾ ᱢᱩᱛᱨᱤᱞᱟᱞ ᱡᱟᱫᱩ ᱵᱟᱞᱟ, ᱢᱩᱛᱨᱤᱞᱟᱞ ᱡᱟᱫᱩ ᱵᱟᱞᱟ᱾ ᱵᱚᱭᱦᱟ ᱠᱚ, ᱢᱤᱥᱤ ᱠᱚ, ᱟᱭᱳ ᱠᱚ, ᱵᱟᱵᱟ ᱠᱚ, ᱦᱤᱡᱩᱜ ᱯᱮ, ᱦᱤᱡᱩᱜ ᱯᱮ, ᱡᱟᱫᱩ ᱠᱷᱮᱞᱟ ᱯᱮ ᱧᱮᱞ ᱠᱷᱟᱱ ᱡᱟᱫᱩ ᱠᱷᱮᱞᱟ᱾ ᱟᱭᱳ᱾ ᱮ ᱠᱟᱠᱩ, ᱫᱮᱞᱟ, ᱫᱮᱞᱟ, ᱢᱩᱛᱨᱤᱞᱟᱞ ᱡᱟᱫᱩ ᱵᱟᱞᱟ ᱟᱭᱟ ᱦᱮ, ᱢᱩᱛᱨᱤᱞᱟᱞ ᱡᱟᱫᱩ ᱵᱟᱞᱟ᱾ ᱫᱮᱞᱟ, ᱫᱮᱞᱟ, ᱦᱤᱡᱩᱜ ᱛᱟᱵᱚᱱ ᱯᱮ᱾ ᱢᱩᱛᱨᱤᱞᱟᱞ ᱡᱟᱫᱩ ᱵᱟᱞᱟ, ᱡᱟᱫᱩ ᱵᱟᱞᱟ, ᱢᱩᱛᱨᱤᱞᱟᱞ ᱡᱟᱫᱩ ᱵᱟᱞᱟ᱾ ᱮ ᱠᱟᱠᱤ, ᱮ ᱠᱟᱠᱟ, ᱫᱮᱞᱟ, ᱫᱮᱞᱟ, ᱡᱟᱫᱩ ᱠᱷᱮᱞᱟ ᱯᱮ ᱧᱮᱞ ᱠᱷᱟᱱ, ᱡᱟᱫᱩ ᱠᱷᱮᱞᱟ, ᱡᱟᱫᱩ ᱠᱷᱮᱞᱟ᱾ ᱧᱮᱞ ᱟᱯᱮ ᱥᱮ ᱵᱟᱯᱮ ᱧᱮᱞᱟ? ᱟᱨᱮ ᱥᱤᱛᱩᱝ ᱨᱮᱞᱤᱧ ᱦᱮᱡ ᱮᱱᱟ᱾ ᱟᱫᱚ ᱠᱟᱹᱡ ᱱᱚᱰᱮ ᱨᱮᱭᱟᱲ ᱫᱷᱟᱨᱟ ᱵᱩᱡᱷᱟᱹᱜ ᱠᱟᱱᱟ, ᱱᱚᱰᱮ ᱜᱮ ᱦᱩᱱᱟᱹᱝ ᱠᱷᱮᱞᱟ ᱠᱟᱹᱡ ᱞᱤᱧ ᱫᱮᱠᱷᱟᱣ ᱠᱮᱭᱟ᱾ ᱟᱨ ᱧᱮᱞ ᱠᱷᱟᱱ ᱫᱚᱯᱮ ᱫᱮᱠᱷᱟᱣ ᱟᱹᱞᱤᱧ, ᱟᱨ ᱵᱟᱠᱷᱟᱱ ᱫᱚ ᱟᱹᱞᱤᱧ ᱫᱚ ᱡᱤᱨᱟᱹᱣ ᱵᱟᱲᱟ ᱠᱟᱛᱮ ᱩᱴᱷᱟᱹᱣ ᱡᱚᱝ ᱟᱹᱞᱤᱧ᱾ ᱫᱮᱠᱷᱟᱣ ᱟᱹᱞᱤᱧ, ᱦᱮᱸ? ᱟᱪᱪᱷᱟ, ᱛᱚᱵᱮ ᱦᱤᱡᱩᱜ ᱛᱟᱵᱚᱱ ᱯᱮ᱾ ᱮ ᱠᱟᱠᱤ, ᱫᱮᱞᱟ ᱦᱤᱡᱩᱜ ᱯᱮ᱾ ᱫᱮᱞᱟ᱾ ᱮ ᱭᱳ, ᱭᱳ᱾ ᱫᱮᱞᱟ᱾ ᱮ ᱵᱟᱵᱟ, ᱵᱟᱵᱟ, ᱦᱤᱡᱩᱜ ᱛᱟᱵᱚᱱ ᱯᱮ᱾ ᱟᱪᱪᱷᱟ ᱵᱟᱵᱟ, ᱠᱟᱹᱴᱤᱡ ᱟᱹᱜᱩᱭ ᱛᱟᱵᱚᱱ ᱯᱮ ᱥᱮ, ᱚᱱᱟ ᱫᱚᱨᱠᱟᱨᱚᱜᱼᱟ ᱠᱟᱹᱡ᱾ ᱚᱱᱟ ᱥᱟᱶᱛᱮ ᱵᱟᱠᱷᱟᱱ ᱠᱷᱮᱞᱟ ᱫᱮᱠᱷᱟᱣ ᱵᱟᱝ ᱜᱟᱱᱚᱜᱼᱟ ᱱᱟᱦᱟᱜ᱾ ᱢᱟᱱᱮ ᱴᱮᱵᱩᱞ ᱢᱤᱫᱴᱮᱱ ᱫᱚᱨᱠᱟᱨ, ᱴᱮᱵᱩᱞ᱾ ᱢᱟᱱᱮ ᱚᱞᱚᱜ ᱫᱚᱠᱚ, ᱯᱟᱲᱦᱟᱜ ᱫᱚᱠᱚ ᱫᱩᱲᱩᱵ ᱠᱟᱛᱮ ᱠᱚ ᱚᱞ ᱫᱚ, ᱚᱱᱮ ᱚᱱᱟ᱾ ᱮ ᱵᱟᱹᱵᱩ ᱠᱚᱲᱟ, ᱫᱩᱥᱮ ᱢᱤᱫᱴᱮᱱ ᱵᱮᱵᱚᱥᱛᱷᱟᱭ ᱛᱟᱵᱚᱱ ᱯᱮ᱾ ᱡᱟᱦᱟᱸᱭ ᱚᱲᱟᱜ ᱨᱮ ᱢᱮᱱᱟᱜ ᱠᱷᱟᱱ ᱴᱮᱵᱩᱞ ᱢᱤᱫᱴᱮᱱ ᱟᱹᱜᱩᱭ ᱛᱟᱵᱚᱱ ᱯᱮ᱾ ᱱᱚᱜᱼᱚ ᱱᱚᱛᱮ ᱵᱤᱱ ᱧᱟᱢ᱾ ᱱᱚᱜᱼᱚ ᱱᱚᱛᱮ ᱫᱚᱦᱚᱭ ᱵᱤᱱ ᱥᱮ, ᱱᱚᱛᱮ᱾ ᱦᱳᱭ, ᱱᱚᱛᱮ᱾ ᱱᱚᱸᱰᱮ ᱫᱚᱦᱚᱭ ᱵᱤᱱ᱾ ᱵᱟᱥ᱾ ᱟᱪᱪᱷᱟ, ᱠᱷᱮᱞᱟ ᱯᱮ ᱧᱮᱞᱟ, ᱦᱮᱸ? ᱟᱫᱚ ᱯᱳᱭᱞᱳ ᱠᱷᱮᱞᱟ ᱫᱚ ᱱᱚᱣᱟ ᱵᱚᱱ ᱫᱮᱠᱷᱟᱣᱟ᱾ ᱯᱳᱭᱞᱳ ᱠᱷᱮᱞᱟ ᱫᱚᱵᱚᱱ ᱫᱮᱠᱷᱟᱣᱟ ᱴᱩᱠᱩᱡ ᱫᱟᱞ ᱞᱮᱠᱟ ᱵᱮᱫ ᱠᱟᱛᱮ, ᱚᱱᱟ ᱱᱟᱜ ᱤᱧ ᱞᱟᱹᱭ ᱯᱚᱴᱟᱣᱟ᱾ ᱡᱟᱦᱟᱱᱟᱜ ᱜᱮᱯᱮ ᱡᱟᱦᱟᱸ ᱪᱤᱠᱟᱹᱭ, ᱚᱱᱟᱧ ᱞᱟᱹᱭ ᱯᱚᱴᱟᱣᱟ, ᱟᱨ ᱵᱟᱠᱷᱟᱱ ᱱᱚᱛᱮ ᱠᱷᱚᱱ ᱛᱟᱲᱟᱢ ᱠᱟᱛᱮ ᱦᱤᱡᱩᱜ ᱯᱮ, ᱛᱤᱱ ᱦᱚᱲ ᱯᱮ ᱦᱤᱡᱩᱜᱼᱟ, ᱚᱱᱟᱧ ᱞᱟᱹᱭ ᱯᱚᱴᱟᱣᱟ᱾ ᱴᱩᱠᱩᱡ ᱛᱮ, ᱰᱮᱠᱪᱤ ᱛᱮ, ᱡᱟᱦᱟᱱᱟᱜ, ᱵᱟᱠᱷᱟᱱ ᱜᱟᱢᱪᱷᱟ ᱛᱮ ᱵᱮᱫᱤᱧ ᱯᱮ, ᱦᱮᱸ ᱥᱮ? ᱟᱨ ᱵᱟᱠᱷᱟᱱ ᱡᱟᱦᱟᱱᱟᱜ ᱜᱮ ᱢᱟᱨᱮ ᱪᱮᱞᱟᱝ ᱛᱮᱱᱟᱜ ᱟᱹᱜᱩᱭ ᱛᱟᱵᱚᱱ ᱯᱮ᱾ ᱫᱟᱠᱟ ᱨᱮᱸᱜᱮᱡᱮᱫ ᱢᱮᱭᱟ? ᱵᱟᱝᱜᱮ᱾ ᱦᱮᱸ, ᱵᱟᱝ ᱨᱮᱸᱜᱮᱡ ᱠᱚᱣᱟ᱾ ᱮᱱᱟᱝ ᱞᱮ ᱱᱟᱥᱛᱟ ᱟᱠᱟᱱ ᱫᱚ ᱦᱟᱸᱰᱮ᱾ ᱦᱮᱸ᱾ ᱟᱪᱪᱷᱟ, ᱱᱚᱣᱟᱛᱮ ᱵᱮᱫᱤᱧ ᱛᱟᱵᱚᱱ ᱯᱮ, ᱦᱮᱸ? ᱦᱮᱸ, ᱦᱮᱸ᱾ ᱟᱨ ᱚᱱᱛᱮ ᱠᱷᱚᱱ ᱵᱟᱨ ᱦᱚᱲ, ᱢᱚᱬᱮ ᱦᱚᱲ, ᱡᱟᱦᱟᱸ ᱛᱤᱱᱟᱹᱜ ᱦᱚᱲ ᱜᱮ ᱦᱤᱡᱩᱜ ᱛᱟᱵᱚᱱ ᱯᱮ ᱱᱟᱜ, ᱦᱳᱭ᱾ ᱚᱱᱛᱮ ᱠᱷᱚᱱᱟᱜ? ᱦᱳᱭ, ᱚᱱᱛᱮ ᱠᱷᱚᱱ᱾ ᱚᱱᱟ ᱱᱟᱜ ᱤᱧ ᱞᱟᱹᱭ ᱯᱚᱴᱟᱣᱟ᱾ ᱢᱟ, ᱵᱮᱫᱤᱧ ᱢᱮ, ᱦᱟᱹᱨᱩᱵ ᱤᱧ ᱢᱮ᱾ ᱟᱪᱪᱷᱟ, ᱚᱱᱛᱮ ᱠᱷᱚᱱ ᱦᱤᱡᱩᱜ ᱛᱟᱵᱚᱱ ᱯᱮ, ᱵᱟᱨ ᱦᱚᱲ, ᱢᱚᱬᱮ ᱦᱚᱲ, ᱡᱟᱦᱟᱸ ᱛᱤᱱᱟᱹᱜ ᱦᱚᱲ ᱜᱮ᱾ ᱦᱮᱸ᱾ ᱮ ᱪᱟᱪᱟ, ᱫᱤᱥᱟᱹ ᱤᱢᱟᱹᱧ ᱢᱮ, ᱚᱱᱮᱢ ᱵᱩᱡᱷᱟᱹᱣᱟᱹᱧ ᱠᱟᱱ ᱫᱚ᱾ ᱚ, ᱵᱩᱡᱷᱟᱹᱣᱮᱫ ᱢᱮᱭᱟ? ᱭᱟ, ᱵᱩᱡᱷᱟᱹᱣᱮᱫ ᱢᱮ ᱠᱷᱟᱱ ᱚᱱᱟ ᱢᱟᱫ ᱡᱷᱟᱲ ᱥᱮᱫ ᱪᱟᱞᱟᱣ ᱦᱟᱛᱟᱲᱚᱜ ᱢᱮ᱾ ᱚᱱᱟ ᱫᱚ ᱵᱟᱝᱟ᱾ ᱪᱮᱫ? ᱚᱱᱮ ᱯᱚᱥᱚᱡ᱾ ᱚ, ᱯᱚᱥᱚᱡ᱾ ᱚ, ᱱᱚᱜᱼᱚ ᱱᱚᱸᱰᱮ ᱢᱮᱱᱟᱜ, ᱢᱟᱥᱮ ᱥᱩᱵ ᱢᱮ, ᱱᱚᱣᱟ ᱯᱚᱠᱮᱴ ᱨᱮ ᱢᱮᱱᱟᱜ᱾ ᱦᱟᱛᱣᱟ ᱧᱟᱢ ᱠᱮᱫ᱾ ᱦᱳᱭ, ᱯᱚᱠᱮᱴ ᱨᱮ᱾ ᱦᱳᱭ, ᱧᱟᱢ ᱠᱮᱫ᱾ ᱧᱟᱢ ᱠᱮᱫ᱾ ᱦᱮᱸ᱾ ᱮ ᱵᱟᱵᱟ, ᱪᱟᱢᱴᱟ ᱵᱟᱵᱟ, ᱪᱷᱩ ᱢᱚᱱᱛᱨᱚ ᱦᱚᱝ ᱦᱚᱝ, ᱪᱟᱦᱟᱵ ᱢᱚᱪᱟ ᱵᱷᱚᱝ ᱵᱷᱚᱝ, ᱪᱟᱢᱴᱟ ᱵᱚᱸᱜᱟ ᱦᱟᱜ ᱫᱟᱲᱮ, ᱪᱟᱢᱴᱟ ᱵᱚᱸᱜᱟ ᱦᱟᱜ ᱫᱟᱲᱮ, ᱵᱟᱹᱞᱤᱭᱟᱹ ᱦᱟᱥᱟ ᱢᱚᱴᱟ ᱟᱲᱮ, ᱜᱚᱭᱟ ᱪᱟᱣᱞᱮ ᱥᱩᱠᱨᱤ ᱥᱚᱲᱮ, ᱥᱟᱱᱟᱢ ᱠᱚᱠᱚ ᱥᱟᱰᱟᱣ ᱠᱚᱜ ᱢᱟ ᱵᱟᱲᱮ, ᱥᱟᱱᱟᱢ ᱠᱚᱠᱚ ᱥᱟᱰᱟᱣ ᱠᱚᱜ ᱢᱟ᱾ ᱮᱠᱫᱚᱢ ᱞᱚᱱᱰᱚ ᱵᱷᱚᱱᱰᱚ ᱪᱚᱱᱰᱚ ᱟᱞᱚᱯᱮ ᱨᱤᱠᱟᱹᱭᱟ᱾ ᱟᱨ ᱵᱷᱤᱛ ᱨᱮ ᱪᱩᱨ ᱪᱩᱴᱩᱡ, ᱫᱟᱜ ᱨᱮ ᱵᱩᱨᱩ ᱵᱩᱰᱩᱡ, ᱵᱟᱹᱲᱤᱡ ᱢᱚᱱᱮ ᱥᱩᱨ ᱥᱩᱴᱩᱡ᱾ ᱪᱟᱢᱴᱟ ᱵᱟᱵᱟ, ᱫᱮ ᱫᱤᱥᱟᱹ ᱤᱢᱟᱹᱧ ᱢᱮ᱾ ᱫᱮᱞᱟ ᱦᱤᱡᱩᱜ ᱯᱮ, ᱦᱤᱡᱩᱜ ᱯᱮ, ᱡᱟᱦᱟᱸ ᱛᱤᱱ ᱦᱚᱲ ᱜᱮ ᱦᱤᱡᱩᱜ ᱯᱮ, ᱵᱟᱨ ᱦᱚᱲ ᱢᱚᱬᱮ ᱦᱚᱲ ᱦᱤᱡᱩᱜ ᱯᱮ᱾ ᱯᱮ ᱦᱚᱲ ᱠᱚ ᱦᱤᱡᱩᱜ ᱠᱟᱱᱟ, ᱯᱮ ᱦᱚᱲ᱾ ᱛᱟᱦᱞᱮ ᱜᱟᱱ ᱮᱱᱟ ᱥᱮ ᱵᱟᱝᱟ? ᱞᱟᱹᱭ ᱯᱮ᱾ ᱜᱟᱱ ᱟᱠᱟᱱᱟ᱾ ᱜᱟᱱ ᱟᱠᱟᱱᱟ? ᱟᱪᱪᱷᱟ, ᱴᱷᱤᱠ ᱜᱮ, ᱜᱟᱱ ᱟᱠᱟᱱᱟ, ᱦᱮᱸ᱾ ᱟᱪᱪᱷᱟ, ᱱᱤᱛᱚᱜ ᱟᱨᱚ ᱪᱟᱞᱟᱣ ᱞᱮᱱ ᱯᱮ, ᱡᱟᱦᱟᱸ ᱛᱤᱱᱟᱹᱜ ᱦᱚᱲ ᱜᱮ ᱦᱤᱡᱩᱜ ᱯᱮ᱾ ᱪᱷᱩ ᱢᱚᱱᱛᱨᱚ ᱦᱚᱝ ᱦᱚᱝ, ᱪᱟᱦᱟᱵ ᱢᱚᱪᱟ ᱵᱷᱚᱝ ᱵᱷᱚᱝ᱾ ᱵᱟᱨ ᱦᱚᱲ ᱠᱤᱱ ᱦᱤᱡᱩᱜ ᱠᱟᱱᱟ᱾ ᱜᱟᱱ ᱠᱟᱱᱟ ᱥᱮ ᱵᱟᱝᱟ? ᱞᱟᱹᱭ ᱯᱮ᱾ ᱜᱟᱱ ᱠᱟᱱᱟ, ᱦᱮᱸ? ᱟᱪᱪᱷᱟ, ᱱᱚᱣᱟ ᱫᱚᱵᱚᱱ ᱫᱚᱦᱚ ᱞᱮᱜᱮ᱾ ᱟᱪᱪᱷᱟ, ᱱᱤᱛᱚᱜ ᱫᱚ ᱫᱚᱥᱟᱨ ᱟᱭᱴᱮᱢ ᱵᱚᱱ ᱧᱮᱞᱟ᱾ ᱟᱪᱪᱷᱟ᱾ ᱚᱱᱟ ᱫᱚ ᱠᱮᱞᱟ ᱠᱟᱱᱟ, ᱨᱚᱦᱚᱲ ᱜᱟᱰᱟ ᱨᱮ ᱰᱷᱚᱸᱜᱟ ᱪᱟᱹᱞᱩ᱾ ᱨᱚᱦᱚᱲ ᱜᱟᱰᱟ ᱨᱮ ᱰᱷᱚᱸᱜᱟ ᱪᱟᱹᱞᱩ᱾ ᱦᱳᱭ, ᱨᱚᱦᱚᱲ ᱜᱟᱰᱟ ᱨᱮ ᱰᱷᱚᱸᱜᱟ ᱪᱟᱹᱞᱩ᱾ ᱦᱮᱸ᱾ ᱟᱪᱪᱷᱟ, ᱵᱮᱴᱟ, ᱱᱚᱣᱟ ᱥᱟᱵ ᱛᱟᱞᱟᱝ ᱢᱮᱥᱮ, ᱱᱚᱣᱟ ᱴᱤᱝᱠᱚᱨ ᱢᱮ, ᱴᱤᱝᱠᱚᱨ᱾ ᱦᱤᱡᱩᱜ ᱢᱮ ᱵᱟᱹᱵᱩ, ᱟᱢ ᱦᱤᱡᱩᱜ ᱢᱮ᱾ ᱟᱪᱪᱷᱟ, ᱱᱚᱣᱟ ᱪᱮᱫ ᱠᱟᱱᱟ? ᱱᱚᱠᱥᱟ ᱠᱟᱱᱟ ᱥᱮ? ᱱᱚᱠᱥᱟ ᱠᱟᱱᱟ᱾ ᱦᱳᱭ, ᱱᱚᱠᱥᱟ᱾ ᱦᱟᱯᱮ, ᱱᱚᱜᱼᱚ ᱱᱚᱝᱠᱟ ᱛᱮ ᱛᱚᱵᱮᱱᱟᱢ ᱧᱮᱞ ᱩᱨᱩᱢᱟ᱾ ᱱᱚᱣᱟ ᱫᱚ ᱱᱚᱠᱥᱟ ᱠᱟᱱᱟ, ᱦᱮᱸ? ᱱᱚᱣᱟ ᱫᱷᱟᱨᱮ ᱪᱮᱫ ᱟᱹᱛᱩ ᱠᱟᱱᱟ? ᱧᱮᱞ ᱪᱤᱱᱦᱟᱹ ᱥᱮ ᱵᱟᱝᱟ? ᱞᱮᱫᱟ ᱠᱟᱱᱟ, ᱞᱮᱫᱟ ᱠᱟᱱᱟ ᱥᱮ? ᱞᱮᱫᱟ, ᱞᱮᱫᱟ, ᱦᱳᱭ, ᱞᱮᱫᱟ᱾ ᱞᱮᱫᱟ, ᱦᱮᱸ? ᱦᱳᱭ᱾ ᱟᱪᱪᱷᱟ, ᱞᱮᱫᱟ ᱠᱩᱞᱦᱤ ᱱᱚᱜᱼᱚ ᱱᱚᱝᱠᱟ ᱛᱮ, ᱱᱚᱜᱼᱚ ᱱᱚᱝᱠᱟ ᱞᱮᱫᱟ ᱠᱩᱞᱦᱤ, ᱦᱮᱸ? ᱦᱳᱭ᱾ ᱟᱪᱪᱷᱟ, ᱞᱮᱫᱟ ᱠᱩᱞᱦᱤ ᱫᱷᱟᱨᱮ ᱛᱮ ᱚᱲᱟᱜ ᱢᱮᱱᱟᱜᱼᱟ ᱥᱮ ᱵᱟᱝ? ᱢᱮᱱᱟᱜᱼᱟ ᱥᱮ? ᱢᱮᱱᱟᱜᱼᱟ, ᱢᱮᱱᱟᱜᱼᱟ᱾ ᱦᱳᱭ, ᱢᱮᱱᱟᱜᱼᱟ᱾ ᱟᱨ ᱱᱚᱣᱟ ᱯᱟᱦᱴᱟ ᱨᱮ ᱪᱮᱫ ᱠᱟᱱᱟ? ᱵᱟᱸᱫᱽᱰᱤ ᱠᱟᱱᱟ, ᱦᱮᱸ? ᱵᱟᱸᱫᱽᱰᱤ, ᱵᱟᱸᱫᱽᱰᱤ᱾ ᱦᱳᱭ, ᱵᱟᱸᱫᱽᱰᱤ ᱪᱚᱠ ᱱᱚᱰᱮ, ᱦᱮᱸ? ᱵᱟᱸᱫᱽᱰᱤ ᱪᱚᱠ᱾ ᱵᱟᱸᱫᱽᱰᱤ ᱪᱚᱠ ᱠᱷᱚᱱᱟᱜ ᱱᱚᱛᱮ ᱠᱩᱞᱦᱤ ᱵᱚᱞᱚ ᱠᱟᱱᱟ ᱟᱨ ᱦᱟᱱᱛᱮ ᱦᱟᱴ ᱴᱟᱺᱰᱤ ᱥᱮᱫ ᱨᱳᱰ ᱪᱟᱞᱟᱣ ᱠᱟᱱᱟ᱾ ᱵᱟᱸᱫᱽᱰᱤ ᱠᱩᱞᱦᱤ ᱫᱷᱟᱨᱮ ᱛᱮ ᱚᱲᱟᱜ ᱢᱮᱱᱟᱜᱼᱟ ᱥᱮ? ᱢᱮᱱᱟᱜᱼᱟ, ᱢᱮᱱᱟᱜᱼᱟ᱾ ᱟᱨ ᱱᱚᱛᱮ ᱞᱮᱫᱟ ᱟᱨ ᱱᱚᱣᱟ ᱫᱚ ᱵᱟᱸᱫᱽᱰᱤ᱾ ᱱᱚᱣᱟ ᱛᱟᱞᱟ ᱨᱮ ᱱᱚᱜᱼᱚ ᱱᱚᱝᱠᱟ ᱛᱮ ᱪᱮᱫ ᱠᱟᱱᱟ? ᱨᱚᱦᱚᱲ ᱜᱟᱰᱟ᱾ ᱦᱳᱭ, ᱨᱚᱦᱚᱲ ᱜᱟᱰᱟ᱾ ᱦᱳᱭ, ᱜᱟᱰᱟ ᱥᱮ ᱢᱩᱰᱩ ᱠᱟᱱᱟ, ᱦᱳᱭ, ᱦᱳᱭ᱾ ᱟᱪᱪᱷᱟ, ᱨᱚᱦᱚᱲ ᱜᱟᱰᱟ ᱨᱮ ᱰᱷᱚᱸᱜᱟ ᱪᱟᱹᱞᱩᱜᱼᱟ ᱥᱮ ᱵᱟᱝ? ᱪᱟᱞᱟᱜᱼᱟ ᱥᱮ ᱵᱟᱝ ᱨᱚᱦᱚᱲ ᱜᱟᱰᱟ ᱨᱮ? ᱢᱟᱥᱮ ᱞᱟᱹᱭ ᱛᱟᱵᱚᱱ ᱯᱮ ᱟᱭᱳ ᱠᱚ᱾ ᱮᱠᱟᱞ ᱛᱮ ᱵᱟᱹᱧ ᱞᱟᱹᱭ ᱫᱟᱲᱮᱭᱟᱜ ᱠᱟᱱᱟ, ᱟᱨ ᱨᱚᱦᱚᱲ ᱜᱟᱰᱟ ᱨᱮ ᱰᱷᱚᱸᱜᱟ ᱪᱟᱹᱞᱩᱜᱼᱟ ᱢᱟᱱᱮ ᱫᱚ ᱮᱠᱞᱟ ᱛᱮ ᱵᱟᱹᱧ ᱞᱟᱹᱭ ᱫᱟᱲᱮᱭᱟᱜ ᱤᱧ ᱢᱟᱧ ᱞᱟᱹᱭᱮᱫᱼᱟ ᱰᱷᱚᱸᱜᱟ ᱪᱟᱞᱟᱜᱼᱟ ᱨᱚᱦᱚᱲ ᱜᱟᱰᱟ ᱨᱮ᱾ ᱨᱚᱦᱚᱲ ᱜᱟᱰᱟ ᱨᱮ ᱰᱷᱚᱸᱜᱟ ᱪᱟᱞᱟᱜᱼᱟ? ᱪᱮᱫ ᱯᱮ ᱢᱮᱱᱮᱫᱼᱟ? ᱰᱷᱚᱸᱜᱟ ᱵᱚᱱ ᱪᱟᱞᱟᱣᱟ ᱥᱮ ᱵᱟᱝ? ᱚᱠᱚᱭ ᱠᱚᱯᱮ ᱫᱮᱡᱚᱜᱼᱟ? ᱢᱟ ᱞᱟᱹᱭ ᱯᱮ᱾ ᱪᱟᱞᱟᱜ, ᱪᱟᱞᱟᱜ, ᱧᱮᱞᱟᱵᱚᱱ᱾ ᱰᱷᱚᱸᱜᱟ, ᱰᱷᱚᱸᱜᱟ ᱵᱚᱱ ᱪᱟᱞᱟᱣ ᱞᱮᱜᱮ᱾ ᱱᱚᱣᱟ ᱫᱚ ᱠᱟᱱᱟ ᱰᱷᱚᱸᱜᱟ, ᱦᱮᱸ? ᱨᱚᱦᱚᱲ ᱜᱟᱰᱟ ᱨᱮ ᱰᱷᱚᱸᱜᱟ᱾ ᱟᱪᱪᱷᱟ, ᱱᱚᱣᱟ ᱪᱮᱫ ᱠᱟᱱᱟ? ᱰᱷᱚᱸᱜᱟ ᱠᱟᱱᱟ ᱥᱮ? ᱰᱷᱚᱸᱜᱟ, ᱦᱮᱸ, ᱥᱟᱱᱟᱢ ᱠᱚ ᱧᱮᱞ ᱛᱟᱵᱚᱱ ᱯᱮ, ᱰᱷᱚᱸᱜᱟ ᱠᱟᱱᱟ᱾ ᱰᱷᱚᱸᱜᱟ ᱠᱟᱱᱟ, ᱦᱮᱸ? ᱟᱪᱪᱷᱟ, ᱨᱚᱦᱚᱲ ᱜᱟᱰᱟ ᱨᱮ ᱰᱷᱚᱸᱜᱟ ᱵᱚᱱ ᱪᱟᱹᱞᱩᱭᱟ, ᱦᱮᱸ? ᱦᱚᱸ᱾ ᱟᱨᱮ ᱪᱟᱢᱴᱟ ᱵᱚᱸᱜᱟ, ᱪᱟᱢᱴᱟ ᱵᱟᱵᱟ, ᱨᱚᱦᱚᱲ ᱜᱟᱰᱟ ᱨᱮ ᱰᱷᱚᱸᱜᱟ ᱪᱟᱹᱞᱩᱭ ᱢᱮ᱾ ᱪᱟᱞ ᱨᱮ ᱪᱟᱞ, ᱪᱟᱞ ᱵᱟᱵᱟ ᱪᱟᱞ, ᱰᱷᱚᱸᱜᱟ ᱪᱟᱞ, ᱞᱟᱹᱣᱠᱟᱹ ᱪᱟᱞ, ᱰᱷᱚᱸᱜᱟ ᱪᱟᱞ, ᱞᱟᱹᱣᱠᱟᱹ ᱪᱟᱞ᱾ ᱪᱟᱞ, ᱰᱷᱚᱸᱜᱟ ᱪᱟᱞᱟᱜ ᱠᱟᱱᱟ ᱥᱮ ᱵᱟᱝᱟ? ᱪᱟᱞᱟᱜ ᱠᱟᱱᱟ, ᱦᱮᱸ? ᱪᱟᱞᱟᱜ ᱠᱟᱱᱟ, ᱦᱮᱸ? ᱟᱨᱮ ᱵᱟᱯᱨᱮ, ᱪᱟᱢᱴᱟ ᱵᱟᱵᱟ, ᱪᱟᱢᱴᱟ ᱵᱟᱵᱟ, ᱠᱚᱭᱚᱜ ᱢᱮ, ᱱᱚᱛᱮ ᱠᱚᱭᱚᱜ ᱢᱮ᱾ ᱪᱟᱞ, ᱰᱷᱚᱸᱜᱟ ᱪᱟᱞ, ᱞᱟᱹᱣᱠᱟᱹ ᱪᱟᱞ᱾ ᱵᱮᱴᱟ, ᱪᱟᱞᱟᱜ ᱠᱟᱱᱟ ᱥᱮ? ᱦᱚᱸ, ᱪᱟᱞᱟᱜ ᱠᱟᱱᱟ᱾ ᱟᱨᱮ ᱵᱟᱯᱨᱮ, ᱨᱚᱦᱚᱲ ᱜᱟᱰᱟ ᱨᱮ ᱰᱷᱚᱸᱜᱟ ᱪᱟᱞᱟᱜ ᱠᱟᱱᱟ, ᱦᱮᱸ? ᱟᱨᱮ ᱵᱟᱯᱨᱮ᱾ ᱦᱮᱸ, ᱜᱟᱱ ᱠᱟᱱᱟ, ᱦᱮᱸ? ᱧᱮᱞ ᱠᱮᱫ ᱛᱟᱵᱚᱱᱟᱯᱮ? ᱦᱳᱭ, ᱧᱮᱞ ᱟᱠᱟᱫ᱾ ᱨᱚᱦᱚᱲ ᱜᱟᱰᱟ ᱨᱮ ᱰᱷᱚᱸᱜᱟ ᱪᱟᱹᱞᱩ, ᱦᱮᱸ? ᱨᱚᱦᱚᱲ ᱜᱟᱰᱟ ᱨᱮ᱾ ᱴᱷᱤᱠ᱾ ᱟᱪᱪᱷᱟ, ᱱᱚᱣᱟ ᱰᱷᱚᱸᱜᱟ ᱫᱚ ᱵᱚᱱ ᱫᱚᱦᱚ ᱦᱟᱛᱟᱲ ᱞᱮᱜᱮ᱾ ᱟᱨᱮ ᱵᱮᱴᱟ, ᱫᱚᱦᱚ ᱦᱟᱛᱟᱲ ᱢᱮ᱾ ᱢᱟ ᱪᱮᱠᱟ ᱢᱮ᱾ ᱟᱪᱪᱷᱟ, ᱱᱤᱛᱚᱜ ᱫᱚ ᱦᱚᱸ᱾ ᱵᱤᱞᱤ ᱨᱮᱱᱟᱜ ᱠᱷᱮᱞᱟ ᱵᱚᱱ ᱧᱮᱞᱟ᱾ ᱵᱤᱞᱤ, ᱚᱱᱟ ᱫᱚ ᱥᱤᱢ ᱵᱤᱞᱤ ᱠᱟᱱᱟ᱾ ᱥᱤᱢ ᱵᱤᱞᱤ᱾ ᱡᱮᱥᱮ ᱵᱮᱴᱟ, ᱵᱤᱞᱤ, ᱥᱤᱢ ᱵᱤᱞᱤ ᱠᱟᱱᱟ᱾ ᱡᱚᱛᱚ ᱜᱮ ᱧᱮᱞ ᱛᱟᱵᱚᱱ ᱯᱮ᱾ ᱵᱤᱞᱤ ᱠᱟᱱᱟ ᱥᱮ ᱵᱟᱝ ᱠᱟᱱᱟ? ᱥᱤᱢ ᱵᱤᱞᱤ ᱠᱟᱱᱟ ᱥᱮ ᱩᱞ ᱵᱤᱞᱤ ᱠᱟᱱᱟ? ᱥᱤᱢ ᱵᱤᱞᱤ, ᱦᱮᱸ᱾ ᱱᱚᱣᱟ ᱥᱤᱢ ᱵᱤᱞᱤ ᱢᱤᱫ ᱛᱤ ᱛᱤᱧ ᱥᱟᱵ ᱨᱟᱠᱟᱵᱟ, ᱢᱟᱱᱮ ᱢᱤᱫ ᱠᱟᱹᱴᱩᱵ ᱛᱮ, ᱢᱤᱫ ᱛᱤ ᱛᱮᱫᱚ ᱵᱟᱝᱟ, ᱢᱤᱫ ᱠᱟᱹᱴᱩᱵ ᱛᱮ᱾ ᱱᱚᱣᱟ ᱵᱚᱱ ᱧᱮᱞᱟ, ᱦᱮᱸ᱾ ᱨᱟᱠᱟᱵᱟ ᱥᱮ ᱵᱟᱝ ᱨᱟᱠᱟᱵᱟ, ᱢᱟᱥᱮ ᱞᱟᱹᱭ ᱯᱮ᱾ ᱨᱟᱠᱟᱵ ᱵᱚᱱ ᱧᱮᱞ ᱞᱮᱜᱮ, ᱨᱟᱠᱟᱵᱟ ᱥᱮ ᱵᱟᱝ ᱨᱟᱠᱟᱵᱟ? ᱤᱧ ᱫᱚᱧ ᱞᱟᱹᱭᱟ ᱵᱟᱝ ᱨᱟᱠᱟᱵᱟ᱾ ᱧᱮᱞ ᱟᱵᱚ, ᱨᱟᱠᱟᱵᱟ ᱥᱮ ᱵᱟᱝᱟ᱾ ᱟᱪᱪᱷᱟ, ᱢᱟ, ᱱᱤᱛᱚᱜ ᱫᱚᱵᱚᱱ ᱧᱮᱞ ᱞᱮᱜᱮ, ᱢᱤᱫ ᱠᱟᱹᱴᱩᱵ ᱛᱮ ᱵᱤᱞᱤ ᱥᱟᱵ ᱨᱟᱠᱟᱵ᱾ ᱟᱪᱪᱷᱟ᱾ ᱟᱨᱮ ᱪᱟᱢᱴᱟ ᱵᱟᱵᱟ᱾ ᱦᱮᱸ, ᱫᱟᱲᱮ ᱤᱢᱟᱹᱧ ᱢᱮ᱾ ᱪᱟᱦᱟᱵ ᱢᱚᱪᱟ ᱦᱚᱝ ᱦᱚᱝ, ᱪᱷᱩ ᱢᱚᱱᱛᱨᱚ ᱵᱷᱚᱝ ᱵᱷᱚᱝ᱾ ᱪᱟᱞᱟᱜ ᱧᱮᱞ ᱠᱮᱜᱼᱟ ᱵᱚᱱ ᱥᱮ, ᱢᱤᱫ ᱠᱟᱹᱴᱩᱵ ᱛᱮ ᱵᱤᱞᱤ ᱥᱟᱵ ᱨᱟᱠᱟᱵ ᱠᱮᱜᱼᱟ, ᱦᱮᱸ᱾ ᱴᱷᱤᱠ᱾ ᱟᱪᱪᱷᱟ, ᱱᱚᱣᱟ ᱫᱚᱵᱚᱱ ᱵᱚᱱᱫᱚ ᱞᱮᱜᱮ ᱱᱚᱣᱟ ᱠᱷᱮᱞᱟ ᱫᱚ᱾ ᱱᱤᱭᱟᱹ ᱯᱚᱨᱮ ᱛᱮᱫᱚ ᱱᱤᱛᱚᱜ ᱫᱚ ᱢᱤᱫᱴᱟᱝ ᱠᱚᱲᱟ ᱦᱚᱯᱚᱱ ᱵᱚ ᱦᱟᱹᱨᱩᱵ ᱮᱭᱟ ᱵᱚᱥᱛᱟ ᱛᱮ᱾ ᱠᱚᱲᱟ ᱦᱚᱯᱚᱱ? ᱦᱳᱭ, ᱢᱟᱱᱮ ᱠᱚᱲᱟ, ᱠᱚᱲᱟ ᱦᱚᱲ, ᱠᱚᱲᱟ᱾ ᱚ, ᱠᱚᱲᱟ᱾ ᱩᱱᱤ ᱵᱚᱱ ᱧᱮᱞᱮᱭᱟ ᱪᱤᱞᱤ ᱵᱮᱱᱟᱜ ᱠᱟᱱᱟ, ᱥᱮᱛᱟᱭ ᱵᱮᱱᱟᱜ ᱥᱮ ᱯᱩᱥᱤ ᱵᱮᱱᱟᱜ, ᱢᱮᱨᱚᱢ, ᱰᱟᱝᱨᱤ ᱥᱮ ᱜᱟᱹᱭ ᱦᱟᱹᱬᱩ, ᱪᱤᱞᱤ ᱵᱮᱱᱟᱜ ᱞᱟᱹᱭ ᱛᱟᱵᱚᱱ ᱯᱮ᱾ ᱟᱪᱪᱷᱟ᱾ ᱫᱮᱥᱮ ᱢᱤᱫᱴᱟᱝ ᱵᱚᱥᱛᱟ ᱡᱚᱜᱟᱲ ᱟᱹᱜᱩᱭ ᱛᱟᱵᱚᱱ ᱯᱮ᱾ ᱵᱚᱥᱛᱟ? ᱦᱳᱭ, ᱵᱚᱥᱛᱟ᱾ ᱠᱷᱟᱹᱞᱤ ᱵᱚᱥᱛᱟ᱾ ᱠᱷᱟᱹᱞᱤ ᱵᱚᱥᱛᱟ? ᱦᱳᱭ᱾ ᱵᱚᱥᱛᱟᱢ ᱟᱹᱜᱩ ᱠᱮᱜᱼᱟ? ᱦᱚᱸ, ᱟᱹᱜᱩ ᱠᱮᱜᱼᱟ᱾ ᱟᱪᱪᱷᱟ ᱵᱟᱹᱵᱩ᱾ ᱟᱞᱚᱢ ᱵᱚᱛᱚᱨᱚᱜᱼᱟ, ᱦᱮᱸ ᱥᱮ? ᱵᱚᱛᱚᱨ ᱫᱚᱧ ᱵᱩᱡᱷᱟᱹᱣ ᱵᱚᱛᱚᱨ ᱜᱮᱭᱟ᱾ ᱟᱞᱚᱢ ᱵᱚᱛᱚᱨᱚᱜᱼᱟ᱾ ᱟᱢ ᱱᱚᱣᱟ ᱵᱚᱥᱛᱟ ᱛᱤᱧ ᱯᱚᱴᱚᱢ ᱢᱮᱭᱟ᱾ ᱤᱧ? ᱦᱳᱭ᱾ ᱯᱚᱴᱚᱢᱮᱫ ᱢᱮᱭᱟᱹᱧ᱾ ᱢᱟᱥᱮ ᱢᱟ, ᱛᱷᱟᱢᱵᱲᱚᱜ ᱢᱮ᱾ ᱵᱚᱛᱚᱨ ᱜᱤᱧ ᱵᱩᱡᱷᱟᱹᱣ ᱫᱟ᱾ ᱵᱚᱞᱚᱱ, ᱵᱚᱞᱚᱱ, ᱵᱚᱞᱚᱱ ᱢᱟ, ᱟᱞᱚᱢ ᱵᱚᱛᱚᱨᱚᱜ᱾ ᱜᱚᱡ ᱛᱮ ᱵᱟᱝ ᱜᱚᱡᱤᱧᱟ? ᱵᱟᱝᱟ, ᱵᱟᱝᱟ᱾ ᱵᱚᱞᱚᱱ ᱢᱮ᱾ ᱛᱤ ᱫᱚ ᱞᱟᱛᱟᱨ ᱥᱮᱫ ᱢᱮ᱾ ᱵᱟᱢ ᱨᱮᱰᱮᱫᱚᱜᱼᱟ᱾ ᱦᱮᱸ, ᱜᱟᱱ ᱠᱟᱱᱟ᱾ ᱦᱮᱸ, ᱯᱚᱴᱚᱢ ᱠᱮᱫᱮᱭᱟᱹᱧ, ᱦᱟᱹᱨᱩᱵ ᱠᱮᱫᱮᱭᱟᱹᱧ᱾ ᱢᱟᱥᱮ ᱞᱟᱹᱭ ᱛᱟᱵᱚᱱ ᱯᱮ, ᱱᱩᱭ ᱪᱤᱞᱤ ᱵᱮᱱᱟᱜ ᱟᱭ? ᱞᱟᱹᱭ ᱯᱮ, ᱥᱟᱱᱟᱢ ᱠᱚ ᱞᱟᱹᱭ ᱯᱮ, ᱪᱤᱞᱤ ᱵᱮᱱᱟᱜ ᱟᱭ? ᱠᱩᱲᱤ ᱵᱮᱱᱟᱜ ᱟᱭ ᱥᱮ ᱵᱟᱝ? ᱢᱟᱥᱮ ᱞᱟᱹᱭ ᱯᱮ᱾ ᱡᱩᱫᱤ ᱠᱩᱲᱤ ᱵᱮᱱᱟᱜ ᱟᱭ, ᱱᱩᱭ ᱫᱚᱧ ᱤᱫᱤᱭᱮᱭᱟ᱾ ᱤᱫᱤ ᱦᱚᱪᱚᱧᱟ ᱯᱮ? ᱤᱧ ᱫᱚ ᱟᱹᱣᱨᱤ ᱵᱟᱯᱞᱟᱜ ᱨᱮᱜᱮ ᱨᱟᱸᱰᱟ ᱟᱠᱟᱱᱟ, ᱵᱟᱹᱦᱩ ᱜᱤᱫᱟᱹᱨ ᱯᱤᱫᱟᱹᱨ ᱪᱤᱞᱤ ᱦᱚᱸ ᱵᱟᱹᱱᱩᱜ ᱠᱚᱣᱟ᱾ ᱱᱩᱭ ᱫᱚ ᱫᱟᱫᱟ ᱠᱟ ᱵᱮᱴᱟ ᱦᱮ, ᱤᱧ ᱫᱟᱫᱟᱭᱤᱡ ᱜᱤᱫᱽᱨᱟᱹ ᱠᱟᱱᱟ, ᱯᱩᱛᱨᱟ ᱜᱤᱫᱽᱨᱟᱹ ᱠᱟᱱᱟᱭ, ᱤᱧᱤᱡ ᱜᱤᱫᱽᱨᱟᱹ ᱫᱚ ᱵᱟᱝ ᱠᱟᱱᱟᱭ᱾ ᱡᱩᱫᱤ ᱠᱩᱲᱤ ᱵᱮᱱᱟᱜ ᱟᱭ, ᱟᱞᱮ ᱫᱤᱥᱚᱢᱤᱧ ᱤᱫᱤᱭᱮᱭᱟ ᱟᱨᱤᱧ ᱵᱟᱯᱞᱟᱭᱮᱭᱟ᱾ ᱪᱷᱩ ᱢᱚᱱᱛᱨᱚ ᱦᱚᱝ ᱦᱚᱝ, ᱪᱟᱦᱟᱵ ᱢᱚᱪᱟ ᱵᱷᱚᱝ ᱵᱷᱚᱝ, ᱪᱟᱢᱴᱟ ᱵᱚᱸᱜᱟ ᱵᱟᱵᱟ ᱫᱟᱲᱮ᱾ ᱟᱨ ᱵᱟᱹᱵᱩ ᱠᱚᱲᱟ, ᱵᱮᱨᱮᱫ ᱢᱮᱥᱮ, ᱵᱮᱨᱮᱫ ᱢᱮ᱾ ᱟᱪᱪᱷᱟ, ᱵᱚᱱ ᱧᱮᱞᱮᱭᱟ, ᱦᱮᱸ, ᱪᱤᱞᱤ ᱵᱮᱱᱟᱣ ᱠᱟᱱᱟ, ᱦᱟᱹᱬᱩ ᱥᱮ ᱜᱟᱹᱲᱤ, ᱥᱮᱛᱟ ᱥᱮ ᱯᱩᱥᱤ? ᱟᱨᱮ ᱵᱟᱯ, ᱪᱟᱢᱴᱟ ᱵᱟᱵᱟ, ᱱᱚᱛᱮ ᱠᱚᱭᱚᱜ ᱢᱮ, ᱫᱟᱲᱮ ᱤᱢᱟᱹᱧ ᱢᱮ᱾ ᱪᱷᱩ ᱢᱚᱱᱛᱨᱚ ᱦᱚᱝ ᱦᱚᱝ, ᱪᱟᱦᱟᱵ ᱢᱚᱪᱟ ᱵᱷᱚᱝ ᱵᱷᱚᱝ᱾ ᱟᱨᱮ ᱵᱟᱯ ᱨᱮ! ᱠᱩᱲᱤᱭᱟᱭ ᱵᱮᱱᱟᱣ ᱮᱱ ᱫᱚ, ᱠᱩᱲᱤ ᱩᱛᱟᱹᱨ ᱠᱩᱲᱤ ᱫᱚ᱾ ᱟᱨᱮ ᱵᱟᱯ ᱨᱮ, ᱵᱮᱱᱟᱣ ᱮᱱᱟ᱾ ᱟᱪᱪᱷᱟ, ᱟᱭᱳ ᱠᱚ ᱟᱨ ᱵᱟᱵᱟ ᱠᱚ ᱟᱨ ᱥᱟᱱᱟᱢ ᱵᱚᱭᱦᱟ ᱢᱤᱥᱤ ᱠᱚᱜᱮ, ᱤᱧ ᱱᱩᱭᱤᱧ ᱤᱫᱤᱭᱮᱭᱟ, ᱢᱟᱱᱮ ᱵᱟᱯᱞᱟᱭᱮᱭᱟᱹᱧ᱾ ᱤᱧ ᱢᱟ ᱨᱟᱸᱰᱟ ᱜᱮᱭᱟᱹᱧ, ᱟᱹᱣᱨᱤ ᱵᱟᱯᱞᱟᱜ ᱨᱮᱜᱮ ᱨᱟᱸᱰᱟ ᱟᱠᱟᱱᱟ, ᱵᱟᱹᱦᱩ ᱜᱤᱫᱟᱹᱨ ᱯᱤᱫᱟᱹᱨ ᱪᱤᱞᱤ ᱦᱚᱸ ᱵᱟᱹᱱᱩᱜ ᱠᱚᱛᱤᱧᱟ᱾ ᱤᱫᱤᱭᱟᱹᱧ, ᱪᱮᱫ ᱯᱮ ᱢᱮᱱᱮᱫᱼᱟ? ᱤᱫᱤᱭᱟᱹᱧ, ᱦᱮᱸ? ᱤᱫᱤᱭᱟᱹᱧ᱾ ᱟᱪᱪᱷᱟ, ᱛᱷᱤᱨ ᱠᱚᱜ ᱢᱮ, ᱦᱳᱭ, ᱤᱫᱤ ᱢᱤᱭᱟᱹᱧ, ᱟᱞᱮ ᱫᱤᱥᱚᱢᱤᱧ ᱤᱫᱤ ᱢᱮᱭᱟ, ᱨᱟᱱᱤ ᱵᱮᱱᱟᱣ ᱠᱟᱛᱮᱧ ᱤᱫᱤ ᱢᱮᱭᱟ ᱟᱨᱤᱧ ᱵᱟᱯᱞᱟ ᱢᱮᱭᱟ᱾ ᱟᱫᱚ ᱢᱟ ᱱᱤᱛᱚᱜ ᱫᱚ ᱠᱷᱮᱞᱟ ᱫᱚ ᱱᱟᱦᱟᱜ ᱱᱤᱭᱟᱹ ᱮᱸᱰᱮ ᱜᱮ ᱢᱩᱪᱟᱹᱫ ᱮᱱ ᱛᱟᱵᱚᱱᱟ᱾ ᱟᱭᱳ ᱠᱚ, ᱠᱟᱹᱠᱤ ᱠᱚ, ᱫᱩ ᱢᱤᱫ ᱛᱷᱟᱹᱨᱤ ᱠᱟᱛᱮ ᱪᱟᱣᱞᱮ ᱟᱹᱜᱩᱭ ᱯᱮ ᱟᱨ 10-20 ᱴᱟᱠᱟ ᱯᱩᱭᱥᱟᱹ ᱟᱹᱜᱩᱭ ᱯᱮ᱾ ᱫᱩ, ᱡᱟᱹᱫᱩ ᱠᱷᱮᱞᱟ ᱢᱟᱵᱚᱱ ᱧᱮᱞ ᱠᱮᱜᱼᱟ, ᱟᱹᱜᱩᱭ ᱛᱟᱵᱚᱱ ᱯᱮ᱾ ᱮᱲᱮ ᱠᱟᱛᱷᱟ᱾ ᱟᱨᱮ ᱵᱟᱯ, ᱡᱟᱹᱫᱩ ᱠᱷᱮᱞᱟ ᱫᱚ ᱮᱲᱮ ᱜᱮ᱾ ᱥᱟᱹᱨᱤ ᱜᱮᱛᱚ ᱯᱮ ᱧᱮᱞ ᱠᱮᱜᱼᱟ, ᱢᱮᱱᱠᱷᱟᱱ ᱵᱟᱲᱟᱭ ᱜᱮᱭᱟ ᱯᱮ ᱡᱟᱹᱫᱩ ᱠᱷᱮᱞᱟ ᱫᱚ ᱮᱲᱮ ᱠᱚ ᱫᱮᱠᱷᱟᱣᱟ᱾ ᱡᱟᱹᱫᱩ ᱫᱚ ᱱᱚᱝᱠᱟᱱ ᱜᱮᱭᱟ, ᱧᱮᱞ ᱠᱮᱜᱼᱟ ᱯᱮ, ᱟᱯᱮ ᱠᱟᱹᱴᱤᱡ ᱫᱚᱨᱠᱟᱨᱚᱜ ᱜᱮᱭᱟ, ᱟᱨ ᱵᱟᱠᱷᱟᱱ ᱱᱩᱠᱩ ᱪᱟᱢᱴᱟ ᱵᱟᱵᱟ ᱮᱠᱫᱚᱢ ᱟᱹᱰᱤ ᱫᱩᱠ ᱮ ᱧᱟᱢᱟ᱾ ᱟᱨ ᱱᱩᱭ ᱮᱠᱫᱚᱢ ᱜᱷᱟᱸᱡᱽᱞᱚᱝ ᱰᱷᱚᱸᱜᱟ ᱵᱟᱵᱟ, ᱱᱩᱭ ᱦᱚᱸ ᱟᱹᱰᱤ ᱨᱮᱸᱜᱮᱡ ᱛᱮᱜᱮ ᱛᱟᱦᱮᱸ ᱜᱚᱫᱚᱜᱼᱟᱭ᱾ ᱫᱩ ᱠᱟᱹᱴᱤᱡ ᱟᱹᱜᱩᱭ ᱛᱟᱵᱚᱱ ᱯᱮ᱾ ᱟᱫᱚ ᱮᱲᱮ ᱠᱟᱛᱮᱢ ᱫᱮᱠᱷᱟᱣ ᱟᱠᱟᱫ ᱫᱚ᱾ ᱡᱩᱫᱤ ᱵᱟᱯᱮ ᱟᱹᱜᱩᱭᱟ, ᱟᱯᱮ ᱡᱟᱦᱟᱸ ᱛᱤᱱᱟᱹᱜ ᱦᱚᱲ ᱢᱮᱱᱟᱜ ᱯᱮ ᱫᱚ ᱧᱮᱧᱮᱞ ᱠᱚ, ᱦᱟᱱᱟ ᱠᱩᱞᱦᱤ ᱢᱩᱪᱟᱹᱫ ᱞᱤᱧ ᱥᱮᱴᱮᱨ ᱞᱮᱱᱠᱷᱟᱱ ᱚᱠᱚᱭ ᱪᱚ ᱚᱱᱟ ᱡᱚᱡᱚ ᱫᱟᱨᱮ ᱨᱮ ᱞᱟᱫ ᱜᱮᱯᱮ ᱞᱟᱴᱷᱟ ᱜᱚᱫᱚᱜᱼᱟ᱾ ᱡᱚᱛᱚ ᱦᱚᱲ ᱛᱮᱯᱮ ᱚᱨ ᱪᱷᱟᱲᱟᱣ ᱨᱮᱦᱚᱸ ᱵᱟᱯᱮ ᱚᱨ ᱪᱷᱟᱲᱟᱣ ᱫᱟᱲᱮᱭᱟᱹᱧᱟ᱾ ᱟᱹᱞᱤᱧ ᱫᱚᱞᱤᱧ ᱪᱟᱞᱟᱜ ᱠᱟᱱᱟ᱾ ᱟᱨᱮ ᱵᱮᱴᱟ, ᱡᱮ ᱱᱚᱣᱟ ᱥᱟᱢᱟᱱ ᱠᱚ ᱥᱟᱢᱴᱟᱣ ᱛᱟᱞᱟᱝ ᱢᱮ, ᱟᱞᱟᱝ ᱫᱚ ᱟᱵᱚ ᱫᱤᱥᱚᱢ ᱵᱟᱠᱚ ᱮᱢᱚᱜ ᱠᱟᱱᱟ᱾ ᱚᱠᱚᱭ ᱪᱚ ᱞᱟᱫ ᱢᱮᱱᱛᱮ ᱡᱚᱡᱚ ᱫᱟᱨᱮ ᱨᱮᱠᱚ ᱞᱟᱴᱷᱟᱜᱼᱟ, ᱱᱩᱠᱩ ᱵᱟᱠᱚ ᱚᱨ ᱪᱷᱟᱲᱟᱣ ᱫᱟᱲᱮᱭᱟᱜᱼᱟ᱾ ᱪᱚᱞᱚ ᱵᱮᱱ ᱟᱹᱜᱩᱭᱟ, ᱚᱠᱚᱭ ᱠᱚᱪᱚ ᱡᱚᱡᱚ ᱫᱟᱨᱮ ᱵᱚᱱ ᱞᱟᱴᱷᱟᱜᱼᱟ, ᱟᱯᱮ ᱜᱮᱯᱮ ᱛᱤᱸᱜᱩ ᱡᱚᱡᱚ ᱫᱟᱨᱮ ᱥᱩᱨ ᱨᱮ᱾ ᱮ, ᱪᱚ, ᱟᱹᱜᱩᱭ ᱯᱮ, ᱪᱚ᱾ ᱪᱚ, ᱪᱚ, ᱪᱚ᱾ ᱤᱧ ᱫᱚᱧ ᱟᱹᱜᱩᱭᱟ ᱦᱟᱯᱮ᱾ ᱟᱨᱮ ᱵᱮᱴᱟ, ᱪᱟᱞᱟᱜ ᱟᱞᱟᱝ, ᱦᱮᱸ? ᱱᱩᱭ ᱧᱟᱢ ᱠᱮᱫᱮᱭᱟᱞᱟᱝ ᱡᱟᱫᱩ ᱠᱷᱮᱞᱟ ᱨᱮ ᱱᱚᱰᱮ᱾ ᱱᱩᱭ ᱟᱢ ᱠᱟᱹᱠᱤ, ᱱᱩᱭ ᱦᱚᱸᱞᱟᱝ ᱤᱫᱤᱭᱮᱭᱟ ᱟᱨᱤᱧ ᱵᱟᱯᱞᱟᱭᱮᱭᱟ, ᱱᱩᱭ ᱜᱮ ᱫᱤᱱᱟᱹᱢ ᱦᱤᱞᱳᱜ ᱫᱟᱠᱟᱭ ᱮᱢᱟᱢᱟ᱾ ᱪᱚᱞᱚ ᱵᱚᱱ᱾ ᱟᱨᱮ ᱫᱮᱞᱟ, ᱟᱨᱮ ᱨᱟᱱᱤ, ᱢᱮᱨᱤ ᱨᱟᱱᱤ᱾ ᱟᱨ ᱨᱩᱣᱟᱹᱲ ᱵᱤᱱ, ᱪᱟᱣᱞᱮ ᱤᱫᱤ ᱵᱤᱱ᱾ ᱮᱢᱟ ᱞᱮᱭᱟ ᱯᱮ ᱛᱚ? ᱦᱳᱭ, ᱮᱢᱟ ᱵᱤᱱᱟᱞᱮ᱾ ᱟᱪᱪᱷᱟ, ᱴᱷᱤᱠ ᱜᱮᱭᱟ᱾ ᱟᱞᱮ ᱵᱟᱞᱮ ᱞᱟᱴᱷᱟᱜ ᱛᱮ ᱪᱮᱫ ᱞᱮᱠᱟ? ᱦᱚᱸ, ᱵᱟᱯᱮ ᱞᱟᱴᱷᱟᱜ, ᱵᱟᱯᱮ ᱞᱟᱴᱷᱟᱜ᱾ ᱦᱳᱭ, ᱚᱱᱮ ᱛᱟᱦᱞᱮ᱾ ᱢᱮᱱᱟᱜᱼᱟ᱾ ᱦᱮᱸ, ᱱᱚᱰᱮ ᱩᱫᱩᱜ ᱠᱟᱜ ᱢᱮ᱾